ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸ ᱞᱮ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱜ 12ᱴᱟ ᱥᱮᱫ ᱠᱷᱚᱱᱟᱜ ᱵᱞᱚᱜ ᱞᱮ ᱮᱦᱚᱵ ᱟᱠᱟᱫᱟᱞᱮ, ᱪᱮᱫᱟᱜ ᱥᱮ ᱥᱮᱛᱟᱜ ᱯᱟᱹᱞᱤ ᱫᱚ ᱱᱚᱜᱼᱚ ᱱᱚᱝᱠᱟ ᱜᱮ ᱫᱟᱜ ᱮᱫ ᱛᱟᱦᱮᱸᱫ᱾ ᱱᱤᱛᱚᱜ ᱢᱟ ᱡᱷᱤᱨᱤ ᱡᱷᱤᱨᱤ ᱫᱟᱜ ᱮᱫᱟᱭ, ᱥᱮᱛᱟᱜ ᱯᱟᱹᱞᱤ ᱦᱚᱸ ᱚᱱᱠᱟ ᱜᱮ ᱫᱟᱜ ᱮᱫ ᱛᱟᱦᱮᱸᱫ᱾ ᱛᱟᱞᱟᱨᱮ 2 ᱜᱷᱚᱱᱴᱟ ᱞᱮᱠᱟ ᱠᱤ 2.5 ᱜᱷᱚᱱᱴᱟ ᱞᱮᱠᱟ ᱯᱷᱟᱸᱠ ᱛᱟᱦᱮᱸ ᱠᱟᱱᱟ᱾ ᱟᱨ ᱱᱤᱛᱚᱜ ᱫᱚ ᱟᱨᱦᱚᱸ ᱥᱮᱭ ᱦᱟᱱᱠᱟ ᱜᱮ, ᱢᱟᱱᱮ ᱧᱤᱫᱟᱹ 2ᱴᱟ ᱪᱮᱫᱠᱟᱭ ᱫᱟᱜ ᱞᱮᱫ ᱛᱟᱦᱮᱸᱫ, ᱚᱱᱠᱟ ᱜᱮ ᱮᱦᱚᱵ ᱟᱠᱟᱫᱟᱭ᱾ ᱢᱟᱱᱮ ᱛᱟᱞᱟᱨᱮ 2 ᱜᱷᱚᱱᱴᱟ ᱞᱮᱠᱟ ᱠᱟᱹᱴᱤᱡ ᱮ ᱯᱷᱟᱸᱠ ᱞᱮᱫᱟᱭ, ᱟᱨ ᱱᱤᱛᱚᱜ ᱢᱟ ᱟᱨᱦᱚᱸ ᱚᱱᱠᱟ ᱜᱮ ᱯᱷᱮᱨ ᱮᱦᱚᱵ ᱟᱠᱟᱫᱟᱭ᱾ ᱠᱚᱢ ᱠᱚᱢ, ᱫᱚᱢᱮ ᱡᱳᱨ ᱦᱚᱸ ᱵᱟᱭ ᱫᱟᱜ ᱮᱫᱟ, ᱫᱚᱢᱮ ᱟᱥᱛᱮ ᱦᱚᱸ ᱵᱟᱭ ᱫᱟᱜ ᱮᱫᱟᱭ, ᱟᱹᱰᱤ ᱟᱥᱛᱮ ᱟᱥᱛᱮ ᱢᱚᱴᱟᱢᱩᱴᱤ ᱦᱚᱲᱢᱚ ᱞᱚᱦᱚᱫ ᱞᱮᱠᱟ ᱫᱚ ᱟᱹᱰᱤ ᱯᱚᱨᱤᱥᱠᱟᱨᱮ ᱫᱟᱜ ᱮᱫᱟᱭ᱾ ᱱᱚᱜᱼᱚ ᱱᱚᱝᱠᱟᱭ ᱫᱟᱜ ᱮᱫᱟᱭ ᱟᱹᱰᱤ ᱟᱥᱛᱮ ᱟᱥᱛᱮ᱾ ᱟᱨ ᱱᱤᱛᱚᱜ ᱥᱟᱰᱮᱜ ᱠᱟᱱᱟ 12ᱴᱟ ᱞᱮᱠᱟ, 12ᱴᱟ ᱠᱷᱚᱱᱟᱜ ᱜᱮ ᱛᱮᱦᱮᱧ ᱫᱚ ᱵᱞᱚᱜ ᱵᱚᱱ ᱮᱛᱚᱦᱚᱵ ᱟᱠᱟᱫᱟ᱾ ᱟᱨ ᱦᱚᱸᱜᱼᱚᱭ ᱱᱤᱛᱚᱜ ᱡᱚᱛᱚ ᱠᱚᱜᱮᱞᱮ ᱛᱩᱯᱩ ᱯᱷᱟᱨᱪᱟ ᱯᱷᱟᱹᱨᱪᱤ ᱠᱟᱱᱟᱞᱮ᱾ ᱛᱩᱯᱩ ᱯᱷᱟᱨᱪᱟ ᱯᱷᱟᱹᱨᱪᱤ ᱠᱟᱛᱮ ᱫᱟᱠᱟ ᱠᱚ ᱡᱚᱢ ᱦᱩᱭᱩᱜ ᱞᱟᱹᱜᱤᱫ᱾ ᱟᱨ ᱥᱮᱛᱟᱜ ᱢᱟ ᱴᱩᱠ ᱴᱟᱠ ᱠᱟᱹᱢᱤ ᱛᱟᱦᱮᱸ ᱠᱟᱱᱟ, ᱚᱱᱛᱮ ᱤᱧᱦᱚᱸ ᱢᱮᱨᱚᱢᱤᱧ ᱤᱫᱤ ᱞᱮᱫ ᱠᱚ ᱛᱟᱵᱚᱱᱟ, ᱦᱟᱱᱛᱮ ᱨᱤᱧ ᱪᱟᱹᱲᱭᱟᱹᱣ ᱞᱮᱫ ᱠᱚ ᱛᱟᱦᱮᱸᱫ᱾ ᱩᱱᱠᱩ ᱫᱟᱜ ᱡᱚᱨᱚ ᱦᱮᱡ ᱠᱷᱟᱱᱮ ᱟᱫᱚ ᱩᱱᱠᱩ ᱫᱚᱠᱚ ᱫᱟᱹᱲ ᱦᱮᱡ ᱱᱟᱠᱚ᱾ ᱟᱫᱚ ᱚᱱᱟ ᱯᱷᱟᱸᱠ ᱨᱮᱜᱮ ᱛᱩᱯᱩ ᱯᱷᱟᱨᱪᱟ ᱯᱷᱟᱹᱨᱪᱤ ᱦᱩᱭᱱᱟ᱾ ᱟᱨ ᱯᱷᱮᱨ ᱱᱤᱛᱚᱜ ᱟᱨᱦᱚᱸ ᱫᱚᱦᱲᱟ ᱠᱟᱨᱛᱮ ᱮᱛᱚᱦᱚᱵ ᱟᱠᱟᱫ ᱛᱟᱵᱚᱱᱟᱭ ᱱᱚᱜᱼᱚ ᱱᱚᱝᱠᱟ ᱫᱟᱜ᱾ ᱟᱨ ᱛᱮᱦᱮᱧᱟᱜ ᱫᱤᱱ ᱨᱮᱢᱟ ᱮᱴᱟᱜ ᱥᱮᱫ ᱪᱟᱣ ᱨᱮᱭᱟᱜ ᱢᱤᱫᱴᱟᱝ ᱪᱤᱱᱛᱟᱹ ᱵᱷᱟᱵᱽᱱᱟ ᱛᱟᱦᱮᱸ ᱠᱟᱱ ᱛᱟᱦᱮᱸᱫ, ᱪᱮᱫᱟᱜ ᱦᱚᱞᱟᱱᱚᱜ ᱡᱟᱦᱟᱸ ᱡᱟᱭᱜᱟ ᱨᱮ ᱠᱷᱮᱞᱳᱰ ᱠᱚ ᱦᱩᱭ ᱞᱮᱱ ᱛᱟᱦᱮᱸᱫ, ᱚᱱᱟ ᱡᱟᱭᱜᱟ ᱨᱮᱜᱮ ᱯᱨᱳᱜᱨᱟᱢ ᱧᱤᱫᱟᱹ ᱦᱩᱭ ᱠᱚᱜᱼᱟ ᱢᱮᱱᱛᱮ᱾ ᱟᱫᱚ ᱧᱤᱫᱟᱹ ᱢᱟ ᱵᱟᱝ ᱦᱩᱭ ᱞᱮᱱᱟ᱾ ᱟᱨ ᱛᱮᱦᱮᱧ ᱥᱮᱛᱟᱜ 10ᱴᱟ ᱫᱤᱠᱮ ᱠᱷᱚᱱᱟᱜ ᱮᱛᱚᱦᱚᱵ ᱞᱮᱱᱟ, ᱚᱱᱠᱟ ᱜᱮ ᱢᱟᱹᱭᱤᱠ ᱟᱸᱡᱚᱢᱚᱜ ᱠᱟᱱ ᱛᱟᱦᱮᱸᱫ᱾ ᱟᱞᱮ ᱱᱚᱰᱮ ᱠᱷᱚᱱᱟᱜ ᱫᱚ ᱫᱚᱢᱮ ᱫᱩᱨᱚᱛᱛᱚ ᱫᱚ ᱵᱟᱝ, ᱫᱚᱢᱮ ᱫᱚ ᱵᱟᱝ ᱥᱟᱺᱜᱤᱧᱟ, ᱥᱩᱨ ᱜᱮᱭᱟ᱾ ᱟᱫᱚ ᱢᱚᱱᱮ ᱦᱩᱭ ᱞᱮᱱ ᱛᱟᱦᱮᱸᱫ ᱡᱩᱫᱤ ᱯᱷᱟᱸᱠ ᱚᱭᱮᱫᱟᱨ ᱴᱟᱜ ᱴᱷᱤᱠ ᱴᱷᱟᱠ ᱛᱟᱦᱮᱸ ᱠᱚᱜᱼᱟ, ᱛᱟᱦᱚᱞᱮ ᱚᱱᱟ ᱯᱨᱳᱜᱨᱟᱢ ᱧᱮᱞ ᱟᱯᱮ ᱠᱚᱦᱚᱸ ᱫᱮᱠᱷᱟᱣ ᱦᱩᱭ ᱠᱚᱜᱼᱟ ᱟᱨ ᱥᱟᱶᱛᱮ ᱠᱟᱹᱴᱤᱡ ᱟᱹᱪᱩᱨ ᱵᱟᱲᱟ ᱦᱩᱭ ᱠᱚᱜᱼᱟ, ᱧᱮᱞ ᱵᱟᱲᱟ ᱦᱩᱭ ᱠᱚᱜᱼᱟ᱾ ᱟᱫᱚ ᱦᱚᱸᱜᱼᱚᱭ ᱱᱤᱛᱚᱜ ᱢᱟ 12ᱴᱟ ᱫᱤᱠᱮ ᱫᱟᱜ ᱟᱠᱟᱫᱟᱭ, ᱢᱟᱱᱮ ᱟᱫᱚ ᱯᱨᱳᱜᱨᱟᱢ ᱢᱟ ᱟᱫᱚ ᱪᱟᱣ ᱦᱚᱲ ᱢᱟ ᱪᱤᱠᱟᱹ ᱞᱮᱠᱟ ᱛᱮᱠᱚ ᱪᱟᱜᱼᱟ, ᱯᱟᱨᱴᱤ ᱜᱮ ᱵᱟᱝ ᱪᱤᱠᱟᱹ ᱞᱮᱠᱟᱛᱮ ᱯᱨᱳᱜᱨᱟᱢᱟᱭ, ᱵᱟᱠᱚ ᱠᱚᱨᱟᱣ ᱫᱟᱲᱮᱭᱟᱜᱼᱟ ᱠᱚ᱾ ᱟᱫᱚ ᱱᱚᱜᱼᱚᱭ ᱛᱚ ᱫᱟᱜ ᱫᱚ ᱡᱚᱨᱚᱭ ᱮᱦᱚᱵ ᱟᱠᱟᱫᱟᱭ, ᱟᱨ ᱱᱚᱝᱠᱟ ᱛᱮᱢᱟ ᱦᱚᱲ ᱵᱟᱠᱚ ᱪᱟᱞᱟᱜ ᱟᱠᱚ᱾ ᱟᱨ ᱱᱚᱝᱠᱟ ᱛᱮ ᱡᱩᱫᱤ ᱪᱟᱞᱟᱣ ᱦᱩᱭᱩᱜᱼᱟ, ᱦᱚᱲᱢᱚ ᱞᱚᱦᱚᱫᱚᱜᱼᱟ, ᱨᱩᱣᱟᱹ ᱦᱟᱹᱥᱩ ᱠᱚ ᱦᱩᱭᱩᱜᱼᱟ, ᱟᱹᱰᱤ ᱨᱚᱠᱚᱢᱟᱜ ᱥᱚᱢᱚᱥᱥᱟ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱟᱫᱚ ᱛᱮᱦᱮᱧᱟᱜ ᱫᱟᱜ ᱟᱨᱦᱚᱸ ᱱᱤᱛᱚᱜ ᱫᱚ ᱯᱷᱤᱨ ᱥᱮ ᱟᱹᱰᱤ ᱡᱳᱨ ᱛᱮᱜᱮ ᱧᱩᱨᱦᱟᱹᱭ ᱮᱦᱚᱵ ᱟᱠᱟᱫᱟᱭ᱾ ᱦᱮᱸ? ᱯᱩᱴᱠᱟᱹ? ᱯᱩᱴᱠᱟᱹ ᱫᱚ ᱟᱫᱚ ᱵᱟᱠᱚ ᱚᱢᱚᱱᱚᱜ ᱫᱚ, ᱳᱫ ᱚᱢᱚᱱᱚᱜᱼᱟ, ᱦᱟᱱᱟ ᱢᱟᱨᱟᱝ ᱢᱟᱨᱟᱝ ᱳᱫ ᱠᱚ ᱚᱢᱚᱱᱚᱜᱼᱟ᱾ ᱯᱩᱴᱠᱟᱹ ᱫᱚ ᱟᱫᱚ ᱵᱟᱝ, ᱯᱩᱴᱠᱟᱹ ᱥᱤᱡᱤᱱ ᱫᱚ ᱯᱟᱨᱚᱢ ᱟᱠᱟᱱᱟ᱾ ᱵᱤᱴᱤᱭ ᱞᱟᱹᱭᱮᱫ ᱛᱟᱦᱮᱸᱫ ᱯᱩᱴᱠᱟᱹ ᱠᱚ ᱚᱢᱚᱱᱚᱜᱼᱟ, ᱤᱧ ᱫᱚ ᱯᱩᱴᱠᱟᱹ ᱫᱚ ᱵᱟᱠᱚ ᱚᱢᱚᱱᱚᱜᱼᱟ, ᱯᱩᱴᱠᱟᱹ ᱫᱚ ᱥᱤᱡᱤᱱ ᱨᱮᱠᱚ ᱚᱢᱚᱱᱚᱜᱼᱟ, ᱦᱟᱱᱟ ᱯᱳᱭᱞᱳ ᱟᱥᱟᱲ ᱥᱮᱫ ᱠᱷᱚᱱᱟᱜ ᱠᱚ ᱚᱢᱚᱱ ᱠᱚᱜ ᱛᱟᱦᱮᱸᱫ᱾ ᱟᱹᱰᱤ ᱥᱟᱺᱜᱤᱧ ᱯᱩᱴᱠᱟᱹ ᱦᱟᱞᱟᱝ ᱵᱚᱱ ᱪᱟᱞᱟᱜᱼᱟ᱾ ᱯᱩᱴᱠᱟᱹ ᱦᱟᱞᱟᱝ ᱫᱚ ᱵᱟᱵᱚᱱ ᱪᱟᱞᱟᱜᱼᱟ, ᱪᱟᱞᱟᱜ ᱟᱵᱚᱱ ᱳᱫ ᱯᱟᱸᱡᱟ᱾ ᱢᱤᱫ ᱫᱷᱟᱣ ᱵᱤᱨ ᱞᱮ ᱤᱫᱤ ᱞᱮᱫᱮ ᱛᱟᱦᱮᱸᱫ ᱯᱩᱴᱠᱟᱹ ᱦᱟᱞᱟᱝ, ᱟᱡ ᱫᱚ ᱥᱩᱫᱷᱩ ᱥᱤᱠᱲᱤᱡ, ᱤᱱᱟᱹ ᱥᱚᱢᱚᱭ ᱫᱚ ᱫᱚᱢᱮ ᱥᱤᱠᱲᱤᱡ ᱠᱚ ᱛᱟᱦᱮᱸ ᱠᱟᱱᱟ᱾ ᱟᱫᱚ ᱫᱚᱢᱮ ᱠᱚ ᱜᱮᱨ ᱟᱠᱟᱫᱮᱭᱟ, ᱟᱫᱚᱭ ᱞᱟᱹᱭᱫᱟ, "ᱦᱟᱸᱜ ᱱᱚᱣᱟ ᱠᱚᱨᱮ ᱪᱮᱫ ᱪᱚ ᱨᱟᱠᱟᱵ ᱟᱹᱧ ᱠᱟᱱᱟ᱾" ᱚᱱᱟ ᱠᱷᱟᱹᱛᱤᱨ ᱟᱨᱦᱚᱸ ᱚᱱᱟᱜᱮ ᱩᱭᱦᱟᱹᱨ ᱦᱮᱡ ᱠᱟᱣᱫᱮᱭᱟ ᱡᱮ ᱯᱩᱴᱠᱟᱹ ᱦᱟᱞᱟᱝ ᱵᱚᱱ ᱪᱟᱞᱟᱜᱼᱟ᱾ ᱯᱩᱴᱠᱟᱹ ᱫᱚ ᱟᱫᱚ ᱱᱤᱭᱟᱹ ᱥᱚᱢᱚᱭ ᱫᱚ ᱵᱟᱠᱚ ᱧᱟᱢᱚᱜᱼᱟ ᱠᱚ᱾ ᱟᱨ ᱱᱤᱛᱚᱜ ᱫᱚ ᱟᱫᱚ ᱳᱫ ᱨᱮᱭᱟᱜ ᱢᱤᱫ ᱥᱤᱡᱤᱱ ᱦᱚᱸ ᱳᱫ ᱦᱟᱱᱮ ᱩᱱ ᱥᱚᱢᱚᱭ ᱦᱚᱸ ᱚᱢᱚᱱ ᱞᱮᱱᱟ, ᱟᱨᱦᱚᱸ ᱫᱚᱦᱲᱟ ᱠᱟᱭᱛᱮ ᱟᱨᱦᱚᱸ ᱱᱚᱜᱼᱚ ᱱᱚᱝᱠᱟ ᱡᱩᱫᱤ ᱡᱟᱹᱯᱩᱫᱟᱭ ᱛᱟᱦᱚᱞᱮ ᱚᱢᱚᱱᱚᱜᱼᱟ᱾ ᱟᱨ ᱡᱟᱹᱯᱩᱫ ᱢᱟ ᱦᱚᱞᱟ ᱥᱮᱫ ᱠᱷᱚᱱᱟᱜ ᱜᱮ ᱮᱦᱚᱵ ᱟᱠᱟᱫᱟᱭ, ᱦᱚᱞᱟ ᱥᱮᱫ ᱠᱷᱚᱱᱟᱜ ᱜᱮ ᱮᱦᱚᱵ ᱟᱠᱟᱫᱟᱭ᱾ ᱦᱮᱸ, ᱦᱚᱞᱟ ᱧᱤᱫᱟᱹ ᱥᱮᱫ ᱠᱷᱚᱱᱟᱜ ᱜᱮ ᱱᱚᱜᱼᱚ ᱱᱚᱝᱠᱟ ᱡᱷᱤᱨᱤ ᱡᱷᱤᱨᱤ ᱫᱟᱜ ᱮᱫᱟᱭ᱾ ᱟᱨ ᱥᱤᱧ ᱵᱮᱲᱟ ᱦᱚᱸᱭ ᱫᱟᱜ ᱞᱮᱫ ᱛᱟᱵᱚᱱᱟᱭ, ᱠᱷᱮᱞᱳᱰ ᱧᱮᱞ ᱪᱟᱞᱟᱣ ᱦᱩᱭ ᱞᱮᱱ ᱛᱟᱦᱮᱸᱫ, ᱴᱩᱨᱱᱟᱢᱮᱱᱴ ᱯᱷᱩᱴᱵᱚᱞ ᱠᱷᱮᱞᱳᱰ ᱦᱮᱯᱨᱟᱣ ᱠᱚ ᱫᱚᱦᱚ ᱞᱮᱫ ᱛᱟᱦᱮᱸᱫ, ᱚᱱᱟ ᱠᱚᱨᱮ ᱧᱮᱞ ᱪᱟᱞᱟᱣ ᱦᱩᱭ ᱞᱮᱱᱟ᱾ 1 ᱜᱷᱚᱱᱴᱟ ᱞᱮᱠᱟ ᱪᱟᱣ ᱵᱟᱲᱟ ᱠᱟᱛᱮᱫ ᱜᱮ ᱫᱟᱹᱲ ᱦᱩᱭᱱᱟ᱾ ᱧᱤᱫᱟᱹ 2ᱴᱟ ᱥᱮᱫ ᱠᱷᱚᱱᱟᱜ ᱫᱚ ᱢᱚᱴᱟᱢᱩᱴᱤ ᱱᱚᱝᱠᱟ ᱜᱮ ᱫᱟᱜ ᱮᱛᱚᱦᱚᱵ ᱟᱠᱟᱫᱟᱭ᱾ ᱟᱨ ᱛᱮᱦᱮᱧᱟᱜ ᱫᱤᱱ ᱫᱚ ᱵᱞᱚᱜ ᱨᱮ ᱠᱚᱱᱴᱤᱱᱤᱭᱩ ᱛᱟᱦᱮᱸ ᱟᱠᱟ ᱛᱟᱦᱮᱱ ᱛᱟᱵᱚᱱ ᱯᱮ᱾ ᱟᱨ ᱛᱮᱦᱮᱧᱟᱜ ᱫᱤᱱ ᱨᱮ ᱪᱮᱫ ᱠᱚᱞᱮ ᱪᱤᱠᱟᱹ ᱫᱟᱲᱮᱭᱟᱜ ᱠᱟᱱᱟ ᱦᱟᱸᱜ, ᱟᱨ ᱪᱮᱫ ᱠᱚᱞᱮ ᱪᱤᱠᱟᱹ ᱫᱟᱲᱮᱭᱟᱜᱼᱟ, ᱱᱚᱝᱠᱟᱱ ᱫᱟᱜ ᱚᱭᱮᱫᱟᱨ ᱨᱮᱢᱟ ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ᱾ ᱟᱨ ᱪᱮᱫ ᱵᱚᱱ ᱞᱟᱹᱭᱟ? ᱪᱮᱫ ᱵᱚᱱ ᱪᱤᱠᱟᱹᱭᱟ? ᱟᱨ ᱪᱮᱫ ᱮᱢ ᱪᱤᱠᱟᱹᱭᱟ? ᱡᱚᱢ ᱢᱮ ᱟᱨ ᱡᱟᱹᱯᱤᱫ ᱢᱮ, ᱚᱱᱟ ᱵᱮᱜᱚᱨ ᱛᱚ ᱟᱫᱚ ᱠᱟᱹᱢᱤ ᱠᱚᱢᱟ ᱵᱟᱭ ᱧᱮᱞᱚᱜ ᱠᱟᱱᱟ ᱱᱚᱝᱠᱟᱱ ᱡᱟᱹᱯᱩᱫ ᱡᱟᱹᱯᱩᱫ ᱚᱭᱮᱫᱟᱨ ᱨᱮ᱾ ᱟᱨ ᱡᱟᱹᱯᱩᱫ ᱦᱚᱸ ᱮᱠᱫᱚᱢ ᱞᱟᱹᱠᱛᱤ ᱢᱮᱱᱟᱜᱼᱟ, ᱪᱮᱫᱟᱜ ᱥᱮ ᱱᱚᱜᱼᱚᱭ ᱦᱚᱞᱟ ᱢᱟᱦᱫᱮᱨ ᱯᱟᱨᱚᱢᱮᱱ ᱢᱤᱫ ᱥᱚᱯᱛᱟ ᱵᱷᱤᱛᱤᱨ ᱨᱮᱜᱮ ᱟᱞᱮ ᱱᱚᱛᱮ ᱫᱚ ᱵᱟᱹᱲᱛᱤ ᱫᱟᱜ ᱟᱠᱟᱫᱟ, ᱵᱟᱝᱠᱷᱟᱱ ᱱᱚᱣᱟ ᱟᱞᱮ ᱱᱚᱛᱮ ᱢᱟ ᱫᱟᱜ ᱜᱮ ᱵᱟᱭ ᱫᱟᱜ ᱟᱠᱟᱫᱟᱭ᱾ ᱟᱨ ᱚᱱᱟ ᱵᱟᱹᱲᱛᱤ ᱫᱟᱜ ᱠᱟᱨᱚᱱ ᱛᱮᱜᱮ ᱜᱷᱩᱴᱩ ᱰᱩᱝᱨᱤ ᱠᱚᱠᱚ ᱨᱚᱦᱚᱭ ᱫᱟᱲᱮ ᱠᱟᱣᱫᱟ᱾ ᱴᱷᱤᱠ ᱜᱮᱭᱟ, ᱪᱚᱞᱚ᱾ ᱛᱚ ᱜᱟᱛᱮ ᱠᱚ, ᱯᱷᱟᱭᱱᱟᱞᱤ ᱯᱮ ᱧᱮᱞ ᱫᱟᱲᱮᱭᱟ ᱛᱟᱵᱚᱱ ᱠᱟᱱᱟ, ᱱᱤᱛᱚᱜ ᱫᱟᱠᱟ ᱠᱚ ᱡᱚᱢ ᱯᱷᱟᱨᱪᱟ ᱯᱷᱟᱹᱨᱪᱤ ᱦᱩᱭᱱᱟ ᱵᱮᱥ ᱫᱷᱟᱨᱟ ᱜᱮ᱾ ᱛᱚ ᱱᱤᱛᱚᱜ ᱫᱟᱜ ᱢᱟ ᱟᱹᱰᱤ ᱥᱚᱠᱛᱚ ᱫᱷᱟᱨᱟ ᱜᱮ ᱟᱨᱦᱚᱸᱭ ᱡᱳᱨ ᱟᱠᱟᱫ ᱛᱟᱵᱚᱱᱟᱭ᱾ ᱪᱚᱞᱚ ᱵᱟᱭᱨᱮ ᱥᱮᱫ ᱜᱮᱵᱚᱱ ᱧᱮᱞ ᱟᱹᱜᱩ ᱞᱮᱜᱮ᱾ ᱠᱚᱴᱷᱤᱱ ᱡᱳᱨ, ᱢᱟᱱᱮ ᱟᱥᱛᱮ ᱟᱥᱛᱮ ᱱᱤᱛᱚᱜ ᱢᱟ ᱵᱮᱲᱟ ᱢᱟᱭ 2-2:30ᱴᱟ ᱞᱮᱠᱟᱭ ᱥᱟᱰᱮ ᱜᱚᱫ ᱟᱠᱟᱱᱟᱭ, ᱚᱱᱟ ᱠᱷᱟᱹᱛᱤᱨ ᱟᱨᱦᱚᱸ ᱫᱟᱜ ᱫᱟ ᱥᱮ ᱟᱹᱰᱤ ᱥᱚᱠᱛᱚ ᱥᱟᱺᱦᱤᱡ ᱜᱮ ᱫᱟᱜ ᱫᱟᱭ᱾ ᱪᱚᱞᱚ ᱛᱟᱦᱚᱞᱮ ᱵᱚᱱ ᱧᱮᱞ ᱞᱮᱜᱮ᱾ ᱥᱟᱨᱟᱫᱤᱱᱮ ᱫᱟᱜ ᱮᱫ ᱛᱟᱦᱮᱸᱫ᱾ ᱱᱤᱛᱚᱜ ᱱᱚᱜᱼᱚᱭ 4ᱴᱟ ᱞᱮᱠᱟ ᱵᱟᱡᱟᱣ ᱠᱟᱱᱟ, ᱱᱤᱛᱚᱜ ᱠᱟᱹᱴᱤᱡ ᱪᱩᱞᱩᱝ ᱮ ᱯᱷᱟᱸᱠ ᱠᱟᱫᱟᱭ᱾ ᱟᱨ ᱤᱧᱟᱹᱜ ᱦᱮᱡ ᱨᱮᱭᱟᱜ ᱱᱚᱛᱮ ᱠᱟᱨᱚᱱ ᱫᱚ ᱦᱩᱭᱩᱜ ᱠᱟᱱᱟ ᱵᱷᱤᱰᱤᱭᱳ ᱟᱯᱞᱳᱰ᱾ ᱟᱨ ᱟᱞᱮ ᱚᱲᱟᱜ ᱠᱷᱚᱱᱟᱜ ᱫᱚ ᱟᱹᱰᱤ ᱥᱟᱺᱜᱤᱧ ᱜᱤᱧ ᱦᱮᱡ ᱟᱠᱟᱱ ᱛᱟᱵᱚᱱᱟ᱾ ᱟᱨ ᱱᱚᱛᱮ ᱫᱚ ᱥᱚᱵᱽᱡᱤ ᱠᱚᱠᱚ ᱪᱟᱥ ᱠᱟᱫᱟ ᱠᱚ, ᱱᱚᱣᱟ ᱯᱟᱦᱴᱟ ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱯᱟᱴ ᱵᱟᱲᱜᱮ ᱢᱮᱱᱟᱜᱼᱟ᱾ ᱱᱚᱣᱟ ᱫᱚ ᱰᱷᱟᱹᱞᱟᱹᱭ ᱨᱟᱥᱛᱟ ᱠᱟᱱᱟ, ᱯᱩᱨᱟᱹ ᱢᱟᱴᱷ᱾ ᱱᱚᱣᱟ ᱠᱚᱨᱮ ᱚᱸᱰᱮ ᱢᱤᱫᱴᱟᱝ ᱢᱤᱱᱤ ᱚᱲᱟᱜ ᱢᱮᱱᱟᱜᱼᱟ, ᱱᱚᱛᱮ ᱛᱟᱞᱮ ᱫᱟᱨᱮ ᱠᱚ ᱢᱮᱱᱟᱜᱼᱟ, ᱱᱚᱛᱮ ᱫᱚ ᱯᱩᱨᱟᱹᱴᱟ ᱜᱮ ᱢᱟᱴᱷ ᱪᱟᱵᱟ ᱤᱫᱤ ᱠᱟᱱ ᱛᱟᱵᱚᱱᱟ᱾ ᱚᱱᱛᱮ ᱦᱚᱸ ᱠᱤᱪᱷᱩ ᱯᱳᱞᱴᱨᱤ ᱯᱷᱟᱨᱟᱢ ᱚᱲᱟᱜ ᱠᱚ ᱵᱮᱱᱟᱣ ᱠᱟᱫᱟ᱾ ᱟᱨ ᱚᱱᱟ ᱢᱟᱨᱟᱝ ᱢᱟᱨᱟᱝ ᱫᱟᱨᱮ ᱧᱮᱞᱚᱜ ᱠᱟᱱ ᱫᱚ ᱱᱚᱣᱟ ᱫᱚ ᱯᱟᱴ, ᱟᱨ ᱦᱚᱸᱜᱼᱚᱭ ᱱᱚᱰᱮ ᱫᱚ ᱱᱟᱣᱟᱛᱮ ᱟᱨᱦᱚᱸ ᱥᱚᱵᱽᱡᱤ ᱠᱚ ᱮᱢ ᱞᱟᱹᱜᱤᱫ ᱚᱱᱟ ᱦᱟᱥᱟ ᱠᱚ ᱨᱟᱠᱟᱵ ᱟᱠᱟᱫᱟ ᱠᱚ᱾ ᱟᱨ ᱟᱹᱰᱤ ᱦᱚᱲ ᱯᱮ ᱢᱚᱱᱮᱭᱟ ᱵᱞᱚᱜ ᱵᱮᱱᱟᱣ ᱠᱤᱝᱵᱟ ᱵᱷᱤᱰᱤᱭᱳ, ᱤᱭᱩᱴᱩᱵᱽ ᱨᱮ ᱵᱷᱤᱰᱤᱭᱳ ᱟᱲᱟᱜ ᱠᱚᱫᱚ ᱟᱹᱰᱤ ᱥᱚᱡᱷᱮᱭᱟ᱾ ᱛᱚ ᱱᱚᱣᱟᱜᱤᱧ ᱢᱮᱛᱟ ᱯᱮᱭᱟ, ᱵᱟᱝ ᱥᱚᱡᱷᱮᱭᱟ ᱵᱷᱟᱹᱭ᱾ ᱟᱞᱮ ᱡᱟᱦᱟᱸ ᱮᱞᱟᱠᱟ ᱨᱮ ᱢᱮᱱᱟᱜ ᱞᱮᱭᱟ, ᱚᱱᱟ ᱮᱞᱟᱠᱟ ᱨᱮᱫᱚ ᱚᱲᱟᱜ ᱨᱮᱫᱚ ᱠᱳᱱᱳ ᱱᱮᱴ ᱜᱮ ᱵᱟᱭ ᱥᱟᱵ ᱵᱟᱲᱟᱭᱟ᱾ ᱧᱮᱞ ᱵᱟᱲᱟ ᱠᱟᱫᱟ ᱯᱮ, ᱡᱚᱠᱷᱚᱱ ᱞᱟᱭᱤᱵᱷ ᱠᱚᱧ ᱪᱟᱹᱞᱩ ᱵᱟᱲᱟ ᱠᱟᱫᱟ, ᱱᱮᱴ ᱨᱮᱱᱟᱜ ᱛᱤᱱᱟᱹᱜ ᱯᱨᱚᱵᱞᱮᱢ᱾ ᱢᱤᱫᱴᱟᱝ ᱡᱟᱭᱜᱟ ᱨᱮ ᱴᱩᱠᱩᱱᱮ ᱥᱟᱵᱟᱭ, ᱚᱱᱟ ᱦᱚᱸ ᱫᱚᱢᱮ ᱵᱮᱲᱟ ᱞᱮᱱᱠᱷᱟᱱ ᱵᱟᱭ ᱥᱟᱵᱟᱭ᱾ ᱚᱱᱮ ᱚᱱᱠᱟᱱ ᱯᱚᱨᱤᱥᱛᱷᱤᱛᱤ᱾ ᱟᱨ ᱦᱚᱸᱜᱼᱚᱭ ᱟᱹᱰᱤ ᱥᱟᱺᱜᱤᱧ, ᱟᱞᱮ ᱚᱲᱟᱜ ᱠᱷᱚᱱᱟᱜ ᱫᱚ ᱟᱹᱰᱤ ᱥᱟᱺᱜᱤᱧ ᱤᱧ ᱦᱮᱡ ᱟᱠᱟᱱ ᱛᱟᱵᱚᱱᱟ᱾ ᱱᱚᱛᱮ ᱱᱚᱰᱮ ᱵᱷᱤᱰᱤᱭᱳ ᱟᱯᱞᱳᱰ ᱦᱩᱭᱩᱜᱼᱟ, ᱛᱚᱵᱮ ᱟᱱᱟᱜ ᱚᱲᱟᱜ ᱤᱧ ᱪᱟᱞᱟᱜᱼᱟ᱾ ᱦᱚᱭᱛᱳ ᱱᱮᱴ ᱨᱮᱭᱟᱜ, ᱴᱟᱣᱟᱨ ᱨᱮᱭᱟᱜ ᱡᱩᱫᱤ ᱴᱷᱤᱠ ᱢᱚᱛᱚ ᱛᱟᱦᱮᱱᱟ, ᱟᱹᱰᱤ ᱩᱥᱟᱹᱨᱟ ᱫᱷᱟᱨᱟ ᱜᱮ ᱦᱩᱭᱱᱟ, ᱟᱨ ᱵᱟᱝᱠᱷᱟᱱ ᱫᱚ ᱱᱚᱰᱮ ᱠᱟᱴᱟᱣ ᱦᱩᱭᱩᱜ ᱛᱤᱧᱟᱹ ᱠᱳᱱᱳ ᱠᱳᱱᱳ ᱥᱚᱢᱚᱭ ᱫᱚ 8:30, 9ᱴᱟ ᱫᱷᱟᱹᱵᱤᱡ ᱦᱚᱸ ᱠᱟᱴᱟᱣ ᱵᱟᱲᱟ ᱦᱩᱭ ᱠᱟᱱᱟ᱾ ᱱᱚᱜᱼᱚ ᱱᱚᱝᱠᱟᱱ ᱯᱚᱨᱤᱥᱛᱷᱤᱛᱤ ᱠᱟᱱ ᱛᱟᱵᱚᱱᱟ᱾ ᱪᱮᱫ ᱮᱢ ᱞᱟᱹᱭᱟ? ᱡᱟᱦᱟᱸ ᱫᱤᱥᱚᱢ ᱨᱮ ᱯᱟᱴ ᱠᱚ ᱵᱟᱹᱱᱩᱜ ᱠᱷᱟᱱ ᱫᱚ ᱧᱮᱞ ᱛᱚᱨᱟ ᱯᱮ, ᱦᱚᱸᱜᱼᱚ ᱱᱚᱝᱠᱟᱱᱟᱜ ᱯᱟᱴ᱾ ᱟᱨ ᱱᱚᱣᱟ ᱫᱚ ᱤᱨᱚᱜ ᱥᱚᱢᱚᱭ ᱫᱚ ᱟᱹᱣᱨᱤᱭᱟᱜᱼᱟ᱾ ᱟᱨ ᱦᱟᱱᱮ ᱦᱟᱱᱛᱮ ᱨᱮᱦᱚᱸ ᱥᱚᱵᱽᱡᱤ ᱠᱚ ᱪᱟᱥ ᱠᱟᱫᱟ ᱠᱚ᱾ ᱱᱚᱣᱟ ᱫᱚ ᱰᱷᱟᱹᱞᱟᱹᱭ ᱨᱟᱥᱛᱟ, ᱯᱩᱨᱟᱹ ᱢᱟᱴᱷ ᱠᱨᱚᱥ ᱠᱟᱛᱮᱫ ᱦᱟᱱᱛᱮ ᱢᱮᱱ ᱨᱳᱰ ᱪᱟᱞᱟᱣ ᱠᱟᱱᱟ᱾ ᱟᱨ ᱱᱚᱣᱟ ᱨᱟᱥᱛᱟ ᱜᱮ ᱡᱟᱦᱟᱸ ᱡᱟᱭᱜᱟ ᱨᱮᱫᱚ ᱵᱟᱥ ᱠᱚ ᱡᱳᱜᱟᱡᱳᱜᱽ ᱧᱟᱢᱚᱜᱼᱟ, ᱚᱱᱠᱟ ᱪᱟᱣ ᱤᱫᱤ ᱠᱟᱱ ᱛᱟᱵᱚᱱᱟ᱾ ᱟᱨ ᱤᱧ ᱫᱚ ᱱᱚᱜᱼᱚᱭ ᱪᱷᱟᱛᱟ ᱟᱛᱮ ᱦᱮᱡ ᱦᱩᱭ ᱠᱟᱱ ᱛᱤᱧᱟᱹ᱾ ᱦᱚᱸᱜᱼᱚ ᱱᱚᱣᱟ ᱰᱷᱮᱠ ᱴᱷᱮᱱ ᱜᱮ ᱦᱟᱸᱜ, ᱚᱱᱟ ᱢᱚᱪᱚᱨ ᱴᱷᱮᱱ ᱜᱮ ᱦᱟᱸᱜ ᱴᱷᱤᱠ ᱥᱟᱺᱦᱤᱡ ᱮ ᱥᱟᱵᱟᱭ᱾ ᱡᱷᱚᱛᱚᱢ ᱫᱤᱱ ᱫᱚ ᱵᱟᱭ ᱥᱟᱵ ᱜᱚᱫᱟᱭ᱾ ᱚᱠᱟ ᱫᱤᱱ ᱠᱚᱫᱚ ᱟᱹᱰᱤ ᱩᱥᱟᱹᱨᱟ ᱫᱷᱟᱨᱟ ᱜᱮ ᱦᱩᱭ ᱜᱚᱫᱚᱜᱼᱟ, 1-1.5 ᱜᱷᱚᱱᱴᱟ ᱵᱷᱤᱛᱤᱨ ᱨᱮ, ᱟᱨ ᱵᱟᱝᱠᱷᱟᱱ ᱫᱚ 2-3 ᱜᱷᱚᱱᱴᱟ ᱣᱮᱴ ᱠᱟᱛᱮᱫ ᱵᱷᱤᱰᱤᱭᱳ ᱟᱯᱞᱳᱰ ᱦᱩᱭᱩᱜᱼᱟ᱾ ᱱᱚᱜᱼᱚ ᱱᱚᱝᱠᱟᱱ ᱯᱚᱨᱤᱥᱛᱷᱤᱛᱤ ᱛᱟᱵᱚᱱ᱾ ᱛᱚ ᱜᱟᱛᱮ ᱠᱚ, ᱱᱚᱜᱼᱚᱭ ᱱᱤᱛᱚᱜ ᱱᱟᱥᱮ ᱫᱷᱟᱨᱟ ᱠᱟᱹᱴᱤᱡ ᱪᱩᱞᱩᱝ ᱮ ᱯᱷᱟᱸᱠ ᱠᱟᱫᱟ, ᱯᱩᱨᱟᱹᱴᱟ ᱫᱚ ᱵᱟᱭ ᱯᱷᱟᱸᱠ ᱠᱟᱫᱟ᱾ ᱵᱷᱤᱰᱤᱭᱳ ᱟᱯᱞᱳᱰ ᱠᱩᱲᱟᱹᱣ ᱠᱟᱛᱮᱫ ᱜᱮ ᱱᱚᱜᱼᱚᱭ ᱦᱮᱡ ᱦᱩᱭᱱᱟ ᱚᱲᱟᱜ ᱛᱮ᱾ ᱟᱨ ᱚᱲᱟᱜ ᱛᱮ ᱦᱮᱡ ᱠᱟᱛᱮᱫ ᱢᱮᱨᱚᱢ ᱠᱚᱫᱚ ᱢᱟ ᱥᱟᱨᱟ ᱜᱷᱟᱹᱲᱤ ᱛᱚᱞ ᱨᱮᱠᱚ ᱛᱟᱦᱮᱸ ᱠᱟᱱᱟ, ᱚᱱᱟ ᱠᱷᱟᱹᱛᱤᱨ ᱚᱯᱷ ᱴᱟᱭᱤᱢ ᱜᱮᱠᱚ ᱟᱲᱟᱜ ᱠᱟᱱᱟ᱾ ᱚᱠᱟ ᱞᱟᱴᱟ ᱠᱚᱨᱮ ᱪᱚᱠᱚ ᱵᱚᱞᱚ ᱠᱟᱱᱟ ᱦᱟᱸᱜ᱾ ᱱᱤᱛᱚᱜ ᱫᱚ ᱯᱟᱸᱡᱟ ᱢᱟ ᱟᱹᱰᱤ ᱢᱩᱥᱠᱤᱞᱚᱜ ᱠᱟᱱᱟ, ᱪᱮᱫᱟᱜ ᱥᱮ ᱱᱤᱛᱚᱜ ᱞᱟᱴᱟ ᱠᱚᱨᱮ ᱦᱚᱸ ᱯᱟᱸᱡᱟ ᱫᱚ ᱧᱩᱛ ᱦᱚᱸ ᱧᱩᱛ ᱦᱤᱡᱩᱜ ᱠᱟᱱᱟ᱾ ᱦᱚᱸᱜᱼᱚᱭ ᱟᱹᱰᱤ ᱢᱩᱥᱠᱤᱞ ᱩᱛᱟᱹᱨᱚᱜ ᱠᱟᱱ ᱛᱟᱵᱚᱱᱟ᱾ ᱟᱨ ᱟᱹᱰᱤ ᱢᱩᱥᱠᱤᱞ ᱠᱷᱟᱱ ᱢᱩᱥᱠᱤᱞ ᱩᱛᱟᱹᱨᱚᱜ ᱠᱟᱱᱟ᱾ ᱞᱟᱴᱟ ᱢᱟ ᱱᱚᱝᱠᱟ ᱧᱩᱛᱟᱹᱛ ᱦᱚᱸ ᱧᱩᱛᱟᱹᱛ ᱦᱤᱡᱩᱜ ᱠᱟᱱᱟ ᱟᱨ ᱨᱚᱢᱡᱷᱚᱢ ᱨᱚᱢᱡᱷᱚᱢ ᱫᱟᱜ ᱮ ᱡᱚᱨᱚᱭᱮᱫ ᱛᱟᱵᱚᱱᱟᱭ᱾ ᱛᱚᱯᱮ ᱧᱮᱞ ᱫᱟᱲᱮᱭᱟᱜ ᱠᱟᱱᱟ ᱱᱚᱜᱼᱚᱭ ᱚᱠᱟ ᱠᱚᱨᱮ ᱢᱮᱨᱚᱢᱤᱧ ᱯᱟᱸᱡᱟ ᱠᱚᱣᱟ᱾ ᱫᱟᱜ ᱟᱸᱡᱚᱢᱚᱜ ᱠᱟᱱᱟ ᱥᱮ ᱵᱟᱝ, ᱠᱚᱢᱮᱱᱴ ᱠᱟᱛᱮ ᱞᱟᱹᱭ ᱛᱟᱵᱚᱱ ᱯᱮ᱾